ᱢᱟ ᱜᱚᱢᱠᱮ, ᱟᱹᱵᱤᱱᱟᱜ ᱩᱯᱨᱩᱢ ᱥᱟᱶᱛᱮ᱾ ᱤᱧᱟᱹᱜ ᱧᱩᱛᱩᱢ ᱥᱟᱞᱠᱷᱟᱱ ᱢᱩᱨᱢᱩ᱾ ᱵᱟᱨ ᱫᱷᱟᱣ ᱞᱳᱠᱥᱚᱵᱷᱟ ᱮᱢᱯᱤᱧ ᱛᱟᱦᱮᱸ ᱠᱟᱱᱟ᱾ ᱱᱤᱛ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱥᱚᱵᱷᱟᱯᱚᱛᱤ ᱠᱟᱹᱱᱟᱹᱧ᱾ ᱥᱮᱸᱜᱮᱞ ᱚᱵᱷᱤᱭᱟᱱ ᱫᱚ ᱡᱷᱟᱲᱠᱷᱚᱸᱰ, ᱵᱟᱝᱜᱟᱞ, ᱩᱲᱤᱥᱥᱟ, ᱟᱥᱟᱢ, ᱵᱤᱦᱟᱨ ᱨᱮ ᱠᱟᱹᱢᱤ ᱠᱟᱱᱟᱭ᱾ ᱟᱨ ᱛᱮᱦᱮᱧ ᱩᱲᱤᱥᱥᱟ ᱨᱮᱭᱟᱜ ᱨᱟᱡᱽᱜᱟᱲ ᱵᱷᱩᱵᱽᱱᱮᱥᱚᱨ ᱨᱮ ᱫᱷᱟᱨᱱᱟ ᱯᱨᱚᱫᱚᱨᱥᱚᱱ ᱦᱩᱭᱮᱱᱟ, ᱥᱟᱨᱱᱟ ᱫᱷᱚᱨᱚᱢ ᱠᱳᱰ ᱢᱟᱱᱚᱛ ᱚᱪᱚᱭ ᱞᱟᱹᱜᱤᱫ, ᱢᱟᱱᱟᱣ ᱚᱪᱚᱭ ᱞᱟᱹᱜᱤᱫ᱾ ᱟᱨ ᱱᱚᱣᱟ ᱵᱷᱩᱵᱽᱱᱮᱥᱚᱨ ᱨᱟᱡᱽᱜᱟᱲ ᱠᱷᱚᱡ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱟᱵᱚᱣᱟᱜ ᱜᱷᱳᱥᱱᱟ ᱦᱩᱭ ᱟᱠᱟᱱᱟ ᱡᱮ ᱵᱷᱟᱨᱚᱛ ᱥᱚᱨᱠᱟᱨ ᱡᱩᱫᱤ ᱞᱟᱜᱮ ᱛᱮ ᱞᱟᱜᱮ ᱥᱟᱨᱱᱟ ᱫᱷᱚᱨᱚᱢ ᱠᱳᱰ ᱢᱟᱱᱚᱛ ᱵᱟᱭ ᱮᱢᱟ ᱵᱚᱣᱟ, ᱤᱱᱟᱹᱠᱷᱟᱱ 30 ᱱᱚᱵᱷᱮᱢᱵᱚᱨ 2022 ᱯᱟᱸᱪ ᱨᱟᱡᱽ ᱨᱮ ᱨᱮᱞ ᱨᱳᱰ ᱪᱟᱠᱟ ᱡᱟᱢ ᱦᱩᱭᱩᱜᱼᱟ᱾ ᱢᱮᱱᱠᱷᱟᱱ ᱵᱷᱟᱨᱚᱛ ᱥᱚᱨᱠᱟᱨ ᱟᱵᱚ ᱢᱤᱫᱴᱟᱝ ᱟᱞᱴᱤᱢᱮᱴᱟᱢ ᱵᱚ ᱮᱢᱟᱭ ᱠᱟᱱᱟ ᱡᱮ 20 ᱱᱚᱵᱷᱮᱢᱵᱚᱨ 2022 ᱦᱟᱹᱵᱤᱡ ᱛᱮ ᱡᱩᱫᱤ ᱥᱟᱨᱱᱟ ᱫᱷᱚᱨᱚᱢ ᱠᱳᱰ ᱮ ᱢᱟᱱᱚᱛᱟ ᱟᱨ ᱵᱟᱠᱷᱟᱱ ᱟᱵᱚ ᱥᱟᱞᱟᱜ ᱜᱟᱞᱢᱟᱨᱟᱣ ᱮ ᱮᱦᱚᱵᱟ, ᱤᱱᱟᱹᱠᱷᱟᱱ 30 ᱱᱚᱵᱷᱮᱢᱵᱚᱨ 2022 ᱨᱮᱭᱟᱜ ᱨᱮᱞ ᱨᱳᱰ ᱪᱟᱠᱟ ᱡᱟᱢ ᱫᱚᱵᱚ ᱵᱟᱹᱛᱤᱞ ᱦᱟᱱᱛᱟᱲ ᱫᱟᱲᱮᱭᱟᱜᱼᱟ᱾ ᱟᱵᱚ ᱵᱚ ᱵᱟᱰᱟᱭᱟ 2011 ᱨᱮᱭᱟᱜ ᱡᱚᱱᱚᱜᱚᱬᱱᱟ ᱨᱮ ᱥᱟᱨᱱᱟ ᱫᱷᱚᱨᱚᱢ ᱚᱞ ᱠᱚ 50 ᱞᱟᱠᱷ ᱜᱟᱱ ᱦᱚᱲ ᱵᱷᱟᱨᱚᱛ ᱨᱤᱱ ᱟᱹᱫᱤᱵᱟᱹᱥᱤ ᱠᱚ ᱚᱞ ᱠᱮᱜᱼᱟ᱾ ᱟᱨ 50 ᱞᱟᱠᱷ ᱠᱷᱚᱡ ᱠᱚᱢ ᱦᱚᱲ ᱡᱟᱭᱱᱚ ᱟᱨ ᱵᱩᱫᱽᱫᱷᱚ ᱫᱚ ᱢᱟᱱᱱᱚᱛᱟ ᱠᱚ ᱧᱟᱢ ᱟᱠᱟᱫᱼᱟ᱾ ᱟᱫᱚ ᱵᱷᱟᱨᱚᱛ ᱥᱚᱨᱠᱟᱨ ᱴᱷᱮᱱ ᱟᱵᱚᱣᱟᱜ ᱯᱨᱚᱥᱱᱚ ᱡᱮ ᱠᱚᱢ ᱦᱚᱲ ᱫᱚ ᱢᱟᱱᱚᱛᱮᱢ ᱮᱢᱟ ᱠᱚ ᱠᱟᱱᱟ, ᱟᱨ ᱟᱞᱮ ᱟᱹᱫᱤᱵᱟᱹᱥᱤ ᱯᱨᱚᱠᱨᱤᱛᱤ ᱯᱩᱡᱚᱠ ᱦᱚᱲ, ᱡᱟᱦᱟᱸᱭ ᱦᱤᱱᱫᱩ, ᱢᱩᱥᱚᱞᱢᱟᱱ, ᱠᱷᱨᱤᱥᱪᱟᱱ ᱞᱮ ᱵᱟᱝ ᱠᱟᱱᱟ, ᱪᱮᱫᱟᱜ ᱟᱞᱮ ᱢᱟᱱᱚᱛ ᱵᱟᱯᱮ ᱮᱢᱟᱞᱮ ᱠᱟᱱᱟ? ᱛᱚ ᱱᱚᱣᱟ ᱞᱟᱹᱜᱤᱫ ᱟᱵᱚ ᱱᱤᱛ ᱛᱮᱦᱮᱧ ᱵᱷᱩᱵᱽᱱᱮᱥᱚᱨ ᱨᱟᱡᱽᱜᱟᱲ ᱨᱮᱵᱚ ᱫᱷᱟᱨᱱᱟ ᱠᱮᱜᱼᱟ᱾ 30 ᱥᱮᱯᱴᱮᱢᱵᱚᱨ 2022 ᱠᱳᱞᱠᱟᱛᱟ ᱨᱮᱭᱟᱜ ᱨᱟᱱᱤ ᱨᱟᱥᱢᱚᱱᱤ ᱨᱳᱰ ᱨᱮ ᱟᱹᱰᱤ ᱢᱟᱨᱟᱝᱟᱜ ᱚᱸᱰᱮ ᱫᱚ ᱡᱚᱱᱚᱥᱚᱵᱷᱟ ᱵᱚ ᱦᱩᱭᱟ᱾ 50,000 ᱜᱟᱱ ᱨᱮᱭᱟᱜ ᱴᱟᱨᱜᱮᱴ ᱫᱚᱦᱚ ᱠᱟᱛᱮ ᱚᱱᱟ ᱵᱚ ᱥᱟᱯᱲᱟᱣᱟ᱾ ᱟᱨ ᱯᱩᱨᱟᱹ ᱵᱷᱟᱨᱚᱛ ᱨᱤᱱ ᱦᱚᱲ, ᱟᱹᱫᱤᱵᱟᱹᱥᱤ ᱪᱟᱦᱮ ᱥᱟᱱᱛᱟᱲ, ᱞᱟᱲᱠᱟ, ᱢᱩᱰᱟᱹ, ᱩᱨᱟᱸᱣ, ᱵᱷᱩᱢᱤᱡᱚ, ᱡᱮᱛᱮ ᱜᱮᱵᱚ ᱢᱮᱛᱟ ᱠᱚᱣᱟ, ᱡᱮᱛᱮ ᱦᱚᱲ ᱞᱟᱹᱜᱤᱫ ᱜᱮ ᱫᱷᱚᱨᱚᱢ ᱞᱟᱹᱠᱛᱤᱜ ᱠᱟᱱᱟ᱾ ᱫᱮᱞᱟ ᱵᱚᱱ ᱠᱳᱞᱠᱟᱛᱟ᱾ ᱟᱨ ᱟᱯᱮ ᱠᱚᱦᱚᱸ ᱩᱰᱤᱥᱟ ᱨᱤᱱ ᱠᱷᱟᱥ ᱠᱟᱨᱤᱧ ᱱᱮᱣᱛᱟ ᱯᱮᱭᱟᱧ, ᱟᱨᱫᱟᱥ ᱯᱮᱭᱟ, ᱫᱮᱞᱟ ᱵᱚᱱ ᱥᱟᱸᱜᱮ ᱛᱮ ᱥᱟᱸᱜᱮ ᱦᱚᱲ ᱠᱳᱞᱠᱟᱛᱟ ᱵᱚ ᱥᱮᱱᱚᱜᱼᱟ᱾ ᱟᱨ ᱢᱩᱪᱟᱹᱫ ᱠᱟᱛᱷᱟ ᱫᱚ, ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱟᱵᱚ ᱰᱟᱠᱨᱟ ᱵᱚ ᱮᱢ ᱟᱠᱟᱫᱼᱟ ᱡᱮ ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ᱾ ᱢᱟᱨᱮ ᱩᱭᱦᱟᱹᱨ ᱫᱚ ᱪᱮᱫ? ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱟᱵᱚ ᱫᱚ ᱵᱟᱵᱚ ᱨᱟᱡᱽᱱᱤᱛᱤᱭᱟ᱾ ᱚᱱᱟ ᱨᱮᱭᱟᱜ ᱢᱟᱱᱮ ᱟᱢ ᱫᱚ ᱵᱩᱨᱩ ᱨᱮᱜᱮᱢ ᱛᱟᱦᱮᱱᱟ ᱟᱨ ᱪᱟᱯᱚ ᱡᱩᱲᱩ᱾ ᱟᱨ ᱢᱟᱨᱮ ᱰᱟᱦᱟᱨ ᱫᱚ ᱪᱮᱫ? ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ, ᱟᱨ ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱜᱮ ᱡᱤᱣᱤᱫ ᱛᱟᱦᱮᱱ ᱢᱮ, ᱟᱨ ᱢᱩᱨᱩᱠ ᱵᱩᱞ ᱢᱟᱛᱟᱞ ᱢᱟᱹᱡᱷᱤ ᱠᱚᱜᱮ ᱟᱹᱛᱩ ᱠᱚ ᱪᱟᱞᱟᱣᱟ᱾ ᱟᱫᱚ ᱟᱵᱚ ᱫᱚ ᱱᱤᱛ ᱵᱚ ᱢᱮᱱᱮᱜᱼᱟ ᱱᱟᱣᱟ ᱩᱭᱦᱟᱹᱨ ᱱᱟᱣᱟ ᱰᱟᱦᱟᱨ, ᱢᱟᱱᱮ ᱦᱚᱲ ᱦᱚᱸᱵᱚ ᱡᱩᱢᱤᱫᱚᱜᱼᱟ, ᱵᱷᱳᱴ ᱦᱚᱸᱵᱚ ᱡᱩᱢᱤᱫᱟ, ᱤᱱᱟᱹ ᱠᱷᱟᱱ ᱫᱚᱵᱚ ᱡᱤᱛᱠᱟᱹᱨᱚᱜᱼᱟ᱾ ᱟᱨ ᱱᱟᱣᱟ ᱰᱟᱦᱟᱨ ᱢᱟᱱᱮ ᱡᱩᱢᱤᱫ ᱠᱟᱛᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱠᱚᱵᱚ ᱵᱟᱧᱪᱟᱣᱟ᱾ ᱟᱨ ᱱᱤᱛ ᱫᱚ ᱟᱵᱚ ᱵᱷᱟᱨᱚᱛ ᱨᱮ ᱟᱹᱰᱤ ᱢᱟᱨᱟᱝ ᱰᱟᱠᱨᱟ ᱵᱚ ᱮᱢ ᱟᱠᱟᱫᱼᱟ ᱡᱮ ᱢᱚᱬᱮ ᱜᱚᱴᱮᱡ ᱡᱤᱱᱤᱥ ᱞᱟᱜᱮ ᱵᱚ ᱡᱤᱛᱠᱟᱹᱨᱟ᱾ ᱯᱟᱹᱦᱤᱞᱟ ᱥᱟᱨᱱᱟ ᱫᱷᱚᱨᱚᱢ ᱠᱳᱰ, ᱫᱚᱥᱨᱟ ᱥᱟᱱᱛᱟᱞᱤ ᱵᱷᱟᱥᱟ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱮᱱᱟᱜ ᱢᱟ, ᱛᱤᱥᱨᱟ ᱟᱥᱟᱢ ᱟᱱᱰᱟᱢᱟᱱ ᱨᱮᱱ ᱟᱵᱚᱨᱮᱱ ᱟᱹᱫᱤᱵᱟᱹᱥᱤ ST ᱡᱩᱲᱩ ᱠᱚ ᱧᱟᱢ ᱢᱟ, 4 ᱱᱚᱢᱵᱚᱨ ᱡᱷᱟᱲᱠᱷᱚᱸᱰ ᱫᱤᱥᱚᱢ ᱟᱵᱚᱣᱟᱜ ᱜᱟᱲ ᱠᱟᱱᱟ, ᱚᱱᱟ ᱜᱟᱲ ᱫᱷᱟᱥᱟᱣ ᱟᱠᱟᱱ ᱠᱷᱟᱱ ᱡᱮᱛᱮ ᱨᱟᱡᱽ ᱨᱮᱜᱮ ᱟᱹᱫᱤᱵᱟᱹᱥᱤ ᱠᱚ ᱪᱟᱵᱟᱜᱼᱟ, ᱚᱱᱟ ᱜᱟᱲ ᱵᱚ ᱵᱟᱧᱪᱟᱣ ᱨᱩᱣᱟᱹᱲᱟ᱾ ᱟᱨ 5 ᱱᱚᱢᱵᱚᱨ, ᱟᱹᱛᱩ ᱟᱹᱛᱩ ᱨᱮ ᱥᱟᱸᱜᱮ ᱢᱟᱹᱡᱷᱤ ᱨᱤᱱ ᱜᱤᱫᱽᱨᱟᱹ ᱜᱮ ᱢᱟᱹᱡᱷᱤ ᱠᱚ ᱵᱮᱱᱟᱜ ᱠᱟᱱᱛᱮ ᱱᱩᱠᱩ ᱫᱚ ᱵᱟᱠᱚ ᱚᱞ ᱯᱟᱲᱦᱟᱣ ᱟᱠᱟᱱᱟ ᱟᱨ ᱠᱚ ᱵᱩᱞᱩᱜ ᱟᱥᱚᱠᱛᱚ, ᱥᱚᱝᱵᱤᱫᱷᱟᱱ ᱠᱟᱹᱱᱩᱱ ᱠᱚ ᱵᱟᱠᱚ ᱵᱟᱰᱟᱭᱟ᱾ ᱟᱨ ᱚᱱᱟᱛᱮ ᱟᱹᱛᱩ ᱨᱮ ᱡᱚᱱᱚᱛᱚᱱᱛᱨᱚ ᱵᱟᱹᱱᱩᱜᱼᱟ ᱟᱨ ᱟᱹᱛᱩ ᱨᱮ ᱥᱚᱝᱵᱤᱫᱷᱟᱱ ᱠᱟᱹᱱᱩᱱ ᱢᱟᱱᱚᱫᱷᱤᱠᱟᱨ ᱦᱚᱸ ᱜᱩᱡᱩᱜ ᱠᱟᱱᱟ᱾ ᱛᱚ ᱱᱚᱣᱟ ᱨᱮᱵᱚ ᱥᱩᱫᱷᱟᱹᱨᱟ᱾ ᱟᱨ 5 ᱢᱮᱜᱟ ᱯᱨᱚᱡᱮᱠᱴ ᱢᱟᱱᱮ ᱥᱮᱸᱜᱮᱞ ᱥᱟᱸᱫᱮᱥ ᱵᱚ ᱦᱟᱹᱴᱤᱧᱟ, 10 ᱴᱟᱠᱟ ᱠᱟᱛᱮ ᱡᱮᱛᱮ ᱦᱚᱲ ᱢᱟᱹᱦᱱᱟᱹ ᱨᱮ ᱜᱚᱲᱚ ᱵᱚ ᱠᱚᱭ ᱠᱚᱣᱟ, ᱡᱮᱛᱮ ᱟᱹᱛᱩ ᱪᱮ ᱴᱚᱞᱟ ᱨᱮ ᱵᱟᱨ ᱦᱚᱲ ᱢᱤᱫᱴᱟᱝ ᱠᱚᱲᱟ ᱟᱨ ᱠᱩᱲᱤ ᱵᱚ ᱵᱟᱪᱷᱟᱣ ᱠᱤᱱᱟ, ᱴᱨᱮᱱᱤᱝ ᱠᱤᱱᱟ᱾ 4 ᱱᱚᱢᱵᱚᱨ ᱟᱵᱚᱣᱟᱜ ᱡᱩᱢ ᱢᱤᱴᱤᱝ ᱨᱮ ᱦᱚᱲ ᱵᱚ ᱥᱮᱞᱮᱫ ᱠᱚᱣᱟ ᱟᱨ ᱟᱵᱚ ᱦᱚᱸᱵᱚ ᱥᱮᱞᱮᱫᱚᱜᱼᱟ᱾ ᱟᱨ 5 ᱱᱚᱢᱵᱚᱨ ᱥᱮᱸᱜᱮᱞ ᱥᱚᱢᱟᱡᱽ ᱵᱚ ᱵᱮᱱᱟᱣᱟ, ᱥᱮᱸᱜᱮᱞ ᱯᱚᱨᱤᱵᱟᱨ, ᱥᱮᱸᱜᱮᱞ ᱢᱟᱹᱡᱷᱤ ᱟᱨ ᱥᱮᱸᱜᱮᱞ ᱯᱟᱨᱜᱟᱱᱟ ᱵᱚ ᱵᱮᱱᱟᱣ ᱠᱚᱣᱟ᱾ ᱟᱨ ᱱᱚᱣᱟ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱡᱮᱛᱮ ᱠᱷᱚᱡ ᱢᱟᱨᱮ ᱦᱚᱲ ᱢᱟᱹᱞᱤᱠ ᱡᱟᱭᱜᱟ ᱨᱮ ᱛᱮᱦᱮᱧ ᱠᱚᱠᱚᱭ ᱠᱚ ᱞᱮᱠᱟ ᱢᱮᱱᱟᱜ ᱠᱚᱣᱟ᱾ ᱫᱮᱞᱟ ᱵᱚᱱ, ᱤᱧ ᱥᱟᱞᱠᱷᱟᱱ ᱢᱩᱨᱢᱩ ᱟᱯᱮᱭᱤᱡ ᱟᱹᱭᱩᱨᱤᱭᱟᱹ, ᱟᱯᱮ ᱞᱟᱹᱜᱤᱫ ᱢᱤᱫᱴᱟᱝ ᱟᱹᱰᱤ ᱢᱟᱨᱟᱝ ᱠᱩᱠᱢᱩᱧ ᱥᱟᱡᱟᱣ ᱟᱠᱟᱫᱼᱟ ᱡᱮ ᱵᱚ ᱡᱩᱢᱤᱫ ᱞᱮᱱᱠᱷᱟᱱ ᱜᱮᱵᱚ ᱡᱤᱛᱠᱟᱹᱨᱚᱜᱼᱟ᱾ ᱟᱨ ᱵᱟᱝᱜᱟᱞᱤ, ᱵᱤᱦᱟᱨᱤ, ᱩᱲᱤᱭᱟ, ᱛᱮᱞᱜᱩ, ᱛᱟᱢᱤᱞ, ᱯᱟᱧᱡᱟᱵᱤ ᱠᱷᱚᱱ ᱦᱚᱸᱵᱚ ᱞᱟᱦᱟ ᱫᱟᱲᱮᱭᱟᱜᱼᱟ᱾ ᱟᱵᱚ ᱴᱷᱮᱱ ᱚᱱᱟ ᱠᱷᱚᱢᱚᱛᱟ ᱢᱮᱱᱟᱜᱼᱟ᱾ ᱟᱨ ᱤᱧ ᱟᱯᱮ ᱥᱟᱞᱟᱜ ᱟᱹᱭᱩᱨᱤᱭᱟᱹ ᱞᱮᱠᱟᱛᱮ ᱱᱚᱣᱟ ᱠᱟᱹᱢᱤ ᱨᱮ ᱥᱤᱧ ᱧᱤᱫᱟᱹ ᱢᱤᱱᱟᱹᱧᱟ᱾ ᱤᱧᱤᱡ ᱚᱲᱟᱜ ᱦᱚᱲ ᱥᱩᱢᱤᱛᱨᱟ ᱢᱩᱨᱢᱩ ᱱᱚᱣᱟ ᱨᱮ ᱜᱚᱲᱚᱣᱟᱹᱧ ᱠᱟᱱᱟ, ᱟᱯᱮ ᱦᱚᱸ ᱱᱚᱣᱟ ᱨᱮ ᱯᱩᱨᱟᱹ ᱯᱮ ᱜᱚᱲᱚᱣᱟᱹᱧ ᱠᱟᱱᱟ᱾ ᱚᱱᱟ ᱞᱟᱹᱜᱤᱫ ᱟᱹᱞᱤᱧ ᱟᱯᱮ ᱡᱮᱛᱮ ᱠᱚᱜᱮᱞᱤᱧ ᱥᱟᱨᱦᱟᱣᱮᱫ ᱯᱮᱭᱟ᱾ ᱞᱮᱠᱤᱱ ᱟᱞᱚ ᱯᱮ ᱞᱟᱸᱜᱟᱜᱼᱟ, ᱟᱞᱚ ᱯᱮ ᱛᱷᱤᱨᱚᱜᱼᱟ, ᱟᱞᱚ ᱯᱮ ᱟᱹᱲᱤᱥᱚᱜᱼᱟ, ᱟᱞᱚ ᱯᱮ ᱟᱹᱠᱷᱨᱤᱧᱚᱜᱼᱟ, ᱟᱞᱚ ᱯᱮ ᱵᱤᱵᱷᱨᱟᱱᱛᱤᱜᱼᱟ᱾ ᱱᱚᱣᱟ ᱠᱟᱹᱢᱤ ᱫᱚᱵᱚ ᱡᱤᱛᱠᱟᱹᱨ ᱜᱮᱭᱟ᱾ ᱤᱧ ᱡᱤᱣᱤᱫ ᱢᱤᱱᱟᱹᱧ ᱨᱮᱜᱮ ᱵᱚ ᱡᱤᱛᱠᱟᱹᱨᱟ᱾ ᱱᱚᱣᱟ ᱵᱤᱥᱣᱟᱥ ᱯᱟᱹᱛᱭᱟᱹᱣ ᱟᱯᱮᱭᱟᱜ ᱢᱚᱱᱮ ᱡᱤᱣᱤ ᱨᱮ ᱦᱤᱡᱩᱜ ᱢᱟ᱾ ᱟᱨ ᱚᱱᱟ ᱢᱮᱱᱛᱮ ᱠᱟᱹᱡ ᱰᱷᱮᱨ ᱠᱟᱹᱢᱤ ᱯᱮ, ᱛᱚᱱ ᱢᱚᱱ ᱫᱷᱚᱱ ᱛᱮ ᱠᱟᱹᱢᱤ ᱯᱮ, ᱥᱟᱦᱟᱥ ᱮᱢ ᱯᱮ, ᱫᱩᱞᱟᱹᱲ ᱮᱢ ᱯᱮ᱾ ᱡᱮᱭᱥᱮ ᱟᱯᱮᱭᱟᱜ ᱯᱚᱨᱤᱵᱟᱨ ᱨᱮ ᱜᱤᱫᱽᱨᱟᱹ ᱢᱮᱱᱟᱜ ᱠᱚᱣᱟ, ᱚᱲᱟᱜ ᱦᱚᱲ ᱢᱮᱱᱟᱭᱟ, ᱩᱱᱠᱩᱢ ᱫᱩᱞᱟᱹᱲ ᱠᱚᱣᱟ, ᱚᱱᱠᱟ ᱜᱮ ᱥᱚᱢᱟᱡᱽ ᱵᱚ ᱫᱩᱞᱟᱹᱲᱟ᱾ ᱱᱤᱛ ᱫᱚ ᱢᱟᱨᱟᱝ ᱯᱚᱨᱤᱵᱟᱨ, ᱡᱮᱛᱮ ᱦᱚᱲ ᱵᱚ ᱵᱟᱧᱪᱟᱜ ᱢᱟ, ᱡᱮᱛᱮ ᱦᱚᱲ ᱵᱚ ᱡᱤᱛᱠᱟᱹᱨᱚᱜ ᱢᱟ, ᱚᱱᱟ ᱞᱟᱹᱜᱤᱫ ᱱᱚᱣᱟ ᱥᱚᱢᱟᱡᱽ ᱵᱚ ᱫᱩᱞᱟᱹᱲᱟ᱾ ᱟᱨ ᱥᱚᱢᱟᱡᱽ ᱫᱚ ᱵᱟᱧᱪᱟᱜᱼᱟ ᱡᱩᱫᱤ ᱟᱡᱟᱜ ᱡᱟᱹᱛᱤ, ᱫᱷᱚᱨᱚᱢ, ᱦᱟᱥᱟ, ᱵᱷᱟᱥᱟ, ᱨᱳᱡᱽᱜᱟᱨ ᱠᱚᱵᱚ ᱵᱟᱧᱪᱟᱣᱟ᱾ ᱟᱫᱚ ᱤᱧᱟᱹᱜ ᱦᱚᱸ ᱯᱟᱹᱛᱭᱟᱹᱣ ᱢᱮᱱᱟᱜᱼᱟ, ᱟᱯᱮ ᱱᱚᱣᱟ ᱴᱷᱤᱠ ᱯᱮ ᱠᱟᱹᱢᱤ ᱠᱟᱱᱟ, ᱥᱤᱧ ᱧᱤᱫᱟᱹ ᱯᱮ ᱠᱟᱹᱢᱤ ᱠᱟᱱᱟ, ᱟᱨ ᱱᱚᱣᱟ ᱠᱟᱹᱢᱤ ᱞᱟᱹᱜᱤᱫ ᱛᱮ ᱟᱯᱮ ᱨᱚᱯᱚᱜ ᱦᱚᱸ ᱦᱩᱭᱩᱜ ᱠᱟᱱᱟ᱾ ᱟᱹᱰᱤ ᱞᱮᱠᱟᱱᱟᱜ, ᱢᱟᱱᱮ ᱟᱯᱮ ᱪᱮᱛᱟᱱ ᱨᱮᱦᱚᱸ, ᱢᱟᱱᱮ ᱪᱮᱫ ᱤᱧ ᱢᱮᱱᱟ, ᱰᱟᱠᱟ ᱰᱩᱠᱩ, ᱨᱚᱯᱚᱜ ᱨᱮᱯᱮᱡ, ᱦᱳᱭ, ᱡᱚᱵᱟᱵ ᱦᱤᱡᱩᱜ ᱠᱟᱱᱟ᱾ ᱞᱮᱠᱤᱱ ᱟᱯᱮ ᱯᱮ ᱯᱨᱚᱢᱟᱱᱤᱛ ᱟᱠᱟᱫ, ᱵᱟᱯᱮ ᱵᱚᱛᱚᱨᱚᱜ ᱠᱟᱱᱟ᱾ ᱟᱯᱮ ᱪᱮᱛᱟᱱ ᱨᱮ ᱯᱟᱹᱛᱭᱟᱹᱣ ᱢᱤᱫᱴᱟᱝ ᱦᱮᱡ ᱟᱠᱟᱱᱟ ᱡᱮ ᱥᱟᱞᱠᱷᱟᱱ ᱢᱩᱨᱢᱩ ᱟᱵᱚᱭᱤᱡ ᱡᱤᱣᱤᱫ ᱵᱚᱸᱜᱟ, ᱟᱵᱚᱭᱤᱡ ᱟᱹᱭᱩᱨᱤᱭᱟᱹ ᱮᱠᱫᱚᱢ ᱴᱷᱤᱠ ᱢᱚᱱᱛᱨᱚᱭ ᱮᱢ ᱟᱠᱟᱫ ᱵᱚᱱᱟ᱾ ᱟᱫᱚ ᱫᱮᱞᱟ ᱵᱚᱱ, ᱟᱵᱚ ᱛᱮᱦᱮᱧ ᱵᱷᱩᱵᱽᱱᱮᱥᱚᱨ ᱨᱮ ᱫᱟᱜ ᱡᱟᱹᱲᱤ ᱠᱮᱫ ᱨᱮᱦᱚᱸᱭ ᱟᱹᱰᱤ ᱵᱮᱥ ᱠᱟᱹᱢᱤ ᱵᱚ ᱥᱚᱯᱷᱚᱞ ᱟᱠᱟᱫᱼᱟ᱾ ᱟᱨ ᱱᱤᱛᱚᱜ ᱠᱳᱞᱠᱟᱛᱟ ᱨᱮ 30 ᱥᱮᱯᱴᱮᱢᱵᱚᱨ ᱵᱚ ᱥᱚᱯᱷᱚᱞᱟ᱾ ᱟᱨ ᱵᱷᱟᱨᱚᱛ ᱥᱚᱨᱠᱟᱨ ᱡᱩᱫᱤ ᱟᱵᱚᱣᱟᱜ ᱥᱟᱨᱱᱟ ᱫᱷᱚᱨᱚᱢ ᱠᱳᱰ ᱵᱟᱭ ᱮᱢ ᱟᱠᱟᱫ ᱠᱚᱣᱟ, ᱤᱱᱟᱹᱠᱷᱟᱱ 30 ᱱᱚᱵᱷᱮᱢᱵᱚᱨ 2022 ᱫᱚ ᱵᱷᱟᱨᱚᱛ ᱫᱚ ᱵᱟᱝᱟ, ᱫᱷᱟᱹᱨᱛᱤ ᱨᱤᱱ ᱦᱚᱲ ᱠᱚ ᱵᱟᱰᱟᱭ ᱢᱟ ᱡᱮ ᱟᱹᱫᱤᱵᱟᱹᱥᱤ, ᱥᱟᱱᱛᱟᱲ, ᱞᱟᱲᱠᱟ, ᱢᱩᱸᱰᱟᱹ, ᱩᱨᱟᱸᱣ, ᱵᱷᱩᱢᱤᱡᱽ ᱠᱚ ᱵᱮᱨᱮᱫ ᱮᱱᱟ᱾ ᱱᱤᱛᱚᱜ ᱟᱠᱚᱣᱟᱜ ᱫᱷᱚᱨᱚᱢ, ᱟᱠᱚᱣᱟᱜ ᱵᱷᱟᱥᱟ, ᱟᱠᱚᱣᱟᱜ ᱦᱟᱥᱟ, ᱟᱠᱚᱣᱟᱜ ᱤᱡᱽᱡᱚᱛ, ᱟᱠᱚᱣᱟᱜ ᱨᱳᱡᱽᱜᱟᱨ, ᱟᱠᱚᱣᱟᱜ ᱫᱷᱚᱨᱚᱢ, ᱟᱠᱚᱣᱟᱜ ᱫᱤᱥᱚᱢ ᱞᱟᱹᱜᱤᱫ ᱱᱤᱛ ᱫᱚ ᱥᱤᱫᱩ ᱢᱩᱨᱢᱩ, ᱵᱤᱨᱥᱟ ᱢᱩᱱᱰᱟ ᱟᱨ ᱛᱤᱞᱠᱟᱹ ᱢᱩᱨᱢᱩ ᱛᱮᱠᱚ ᱞᱮᱠᱟ ᱞᱟᱹᱲᱦᱟᱹᱭ ᱨᱮᱠᱚ ᱟᱬᱜᱚᱭᱮᱱᱟ᱾ ᱛᱚ ᱟᱯᱮ ᱥᱮᱫ ᱠᱷᱚᱱ ᱡᱟᱦᱟᱱᱟᱜ ᱠᱩᱞᱤ ᱨᱮᱭᱟᱜ ᱢᱮᱱᱟᱜ ᱠᱷᱟᱱ ᱢᱟ ᱠᱩᱞᱤᱭᱤᱧ ᱯᱮ, ᱟᱨ ᱵᱟᱝᱠᱷᱟᱱ ᱤᱧ ᱫᱚ ᱟᱹᱰᱤᱜᱟᱱ ᱠᱟᱛᱷᱟᱧ ᱨᱚᱲ